ᱡᱚᱛᱚ ᱠᱚ ᱡᱚᱦᱟᱨ ᱜᱮ᱾ ᱤᱧ ᱵᱤᱠᱟᱥ ᱢᱟᱨᱟᱱᱰᱤ, ᱟᱨ ᱛᱮᱦᱮᱧ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ᱾ ᱱᱚᱣᱟ ᱵᱷᱤᱰᱤᱭᱳ ᱛᱤᱱᱟᱹᱜ ᱯᱮ ᱧᱮᱞᱮᱫᱼᱟ, ᱯᱩᱨᱟᱹ ᱥᱮᱭᱟᱨ ᱯᱮ᱾ ᱟᱨ ᱛᱮᱦᱮᱧ ᱤᱧ ᱞᱟᱦᱟᱨᱮᱧ ᱵᱟᱲᱟᱭ ᱦᱚᱪᱚᱭᱮᱫ ᱯᱮᱭᱟ, ᱢᱚᱛᱞᱚᱵ ᱛᱮᱦᱮᱧ ᱟᱹᱞᱤᱧ ᱫᱷᱟᱱᱵᱟᱫᱽ ᱨᱮ ᱢᱮᱱᱟᱜ ᱞᱤᱧᱟ, ᱴᱷᱤᱠ ᱜᱮᱭᱟ? ᱛᱤᱱᱟᱹᱜ ᱤᱧ ᱨᱮᱱ ᱥᱟᱵᱥᱠᱨᱟᱭᱵᱟᱨ ᱢᱮᱱᱟᱜ ᱯᱮᱭᱟ, ᱟᱨ ᱛᱮᱦᱮᱧ ᱤᱧᱟᱹᱜ ᱱᱚᱢᱵᱚᱨ ᱦᱚᱸ ᱯᱩᱨᱟᱹᱧ ᱮᱢᱟ ᱯᱮᱭᱟ, ᱪᱮᱫᱟᱜ ᱤᱧᱟᱹᱜ ᱢᱳᱵᱟᱭᱤᱞ ᱤᱧ ᱴᱷᱮᱱ ᱵᱟᱹᱱᱩᱜᱼᱟ, ᱟᱫ ᱟᱠᱟᱫᱟᱞᱤᱧ᱾ ᱟᱫᱚ ᱛᱮᱦᱮᱧ ᱫᱷᱟᱱᱵᱟᱫᱽ ᱨᱮ ᱢᱮᱱᱟᱜ ᱞᱤᱧᱟ᱾ ᱟᱫᱚ ᱛᱤᱱᱟᱹᱜ ᱫᱷᱟᱱᱵᱟᱫᱽ ᱨᱮ ᱱᱚᱣᱟ ᱵᱷᱤᱰᱤᱭᱳ ᱯᱮ ᱧᱮᱞ ᱮᱫᱟ, ᱟᱹᱞᱤᱧ ᱨᱮᱱ ᱛᱤᱱᱟᱹᱜ ᱥᱟᱵᱥᱠᱨᱟᱭᱵᱟᱨ ᱢᱮᱱᱟᱜ ᱯᱮᱭᱟ ᱵᱤᱠᱟᱥ ᱢᱟᱨᱟᱱᱰᱤ ᱚᱯᱷᱤᱥᱤᱭᱟᱞ ᱨᱮᱱ, ᱟᱫᱚ ᱛᱤᱱᱟᱹᱜ ᱠᱚᱲᱟ ᱠᱚᱯᱮ ᱧᱮᱞ ᱮᱫᱟ ᱥᱮ ᱜᱟᱛᱮ ᱠᱚᱲᱟ ᱠᱚᱯᱮ ᱧᱮᱞ ᱮᱫᱟ, ᱛᱚ ᱫᱷᱟᱱᱵᱟᱫᱽ ᱨᱮᱱ ᱟᱯᱮ ᱨᱮᱱ ᱜᱟᱛᱮ ᱢᱮᱱᱟᱜ ᱠᱚ ᱠᱷᱟᱡ ᱥᱮ ᱟᱯᱮ ᱦᱚᱸ ᱫᱷᱟᱱᱵᱟᱫᱽ ᱨᱮᱱ ᱠᱟᱱ ᱠᱷᱟᱡ ᱯᱮ, ᱰᱤᱥᱠᱨᱤᱯᱥᱚᱱ ᱨᱮ ᱱᱚᱢᱵᱚᱨ ᱛᱟᱦᱮᱱ ᱠᱟᱱᱟ, ᱴᱷᱤᱠ ᱜᱮᱭᱟ? ᱟᱨ ᱵᱟᱠᱷᱟᱡ ᱱᱚᱰᱮ ᱜᱮ ᱱᱚᱜᱼᱚᱭ ᱥᱠᱨᱤᱱ ᱨᱮᱯᱮ ᱧᱮᱞᱮᱫ ᱠᱟᱱ ᱱᱚᱣᱟ ᱱᱚᱢᱵᱚᱨ ᱨᱮ ᱤᱧ ᱴᱷᱮᱱ ᱠᱚᱞ ᱛᱟᱵᱚᱱ ᱯᱮ᱾ ᱟᱨ ᱚᱸᱰᱮ ᱵᱚᱞᱮ ᱛᱟᱦᱮᱱ ᱨᱮᱭᱟᱜ ᱯᱩᱨᱟᱹ ᱥᱩᱵᱤᱫᱷᱟ ᱵᱟᱹᱱᱩᱜᱼᱟ, ᱚᱸᱰᱮ ᱯᱮᱲᱟ ᱠᱚᱦᱚᱸ ᱵᱟᱹᱱᱩᱜ ᱠᱚᱣᱟ᱾ ᱟᱫᱚ ᱯᱩᱨᱟᱹ ᱟᱯᱮ ᱥᱟᱯᱳᱨᱴ ᱮᱢᱚᱜ ᱛᱟᱵᱚᱱ ᱯᱮ, ᱪᱮᱫᱟᱜ ᱫᱷᱟᱱᱵᱟᱫᱽ ᱨᱮ ᱚᱠᱚᱭ ᱦᱚᱸ ᱵᱟᱹᱱᱩᱜ ᱠᱚᱣᱟ ᱟᱹᱞᱤᱧ ᱨᱮᱱ᱾ ᱛᱚ ᱵᱤᱠᱟᱥ ᱢᱟᱨᱟᱱᱰᱤ ᱚᱯᱷᱤᱥᱤᱭᱟᱞ ᱨᱮᱱ ᱛᱤᱱᱟᱹᱜ ᱥᱟᱵᱥᱠᱨᱟᱭᱵᱟᱨ ᱢᱮᱱᱟᱜ ᱯᱮᱭᱟ, ᱟᱹᱞᱤᱧ ᱫᱷᱟᱱᱵᱟᱫᱽ ᱨᱮ ᱛᱮᱦᱮᱧ ᱢᱮᱱᱟᱜ ᱞᱤᱧᱟ, ᱟᱫᱚ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱟᱨ ᱚᱸᱰᱮ ᱚᱠᱚᱭ ᱦᱚᱸ ᱵᱟᱹᱞᱤᱧ ᱴᱷᱤᱠᱟᱹ ᱟᱠᱟᱫ ᱠᱚᱣᱟ, ᱫᱷᱟᱱᱵᱟᱫᱽ ᱨᱮ ᱚᱠᱚᱭ ᱦᱚᱸ ᱯᱮᱲᱟ ᱯᱨᱚᱵᱷᱩ ᱠᱚᱦᱚᱸ ᱵᱟᱹᱱᱩᱜ ᱠᱚᱣᱟ᱾ ᱟᱫᱚ ᱫᱟᱭᱟ ᱠᱟᱛᱮ ᱠᱚᱱᱴᱟᱠᱴ ᱱᱚᱢᱵᱚᱨ ᱰᱤᱥᱠᱨᱤᱯᱥᱚᱱ ᱨᱮ ᱢᱮᱱᱟᱜᱼᱟ, ᱫᱟᱭᱟ ᱠᱟᱛᱮ ᱥᱟᱯᱳᱨᱴ ᱟᱹᱞᱤᱧ ᱯᱮ, ᱟᱹᱞᱤᱧ ᱫᱷᱟᱱᱵᱟᱫᱽ ᱨᱮ ᱢᱮᱱᱟᱜ ᱞᱤᱧᱟ, ᱴᱷᱤᱠ ᱜᱮᱭᱟ? ᱟᱨ ᱟᱯᱮ ᱨᱮᱱ ᱡᱩᱫᱤ ᱯᱮᱲᱟ ᱠᱚ ᱢᱮᱱᱟᱜ ᱠᱚ ᱠᱷᱟᱡ, ᱩᱱᱠᱩ ᱦᱚᱸ ᱟᱯᱮ ᱱᱚᱣᱟ ᱱᱚᱢᱵᱚᱨ ᱨᱮ ᱠᱚᱞ ᱯᱮ, ᱰᱤᱥᱠᱨᱤᱯᱥᱚᱱ ᱨᱮ ᱟᱨ ᱵᱟᱠᱷᱟᱡ ᱱᱚᱜᱼᱚᱭ ᱥᱠᱨᱤᱱ ᱨᱮ᱾ ᱢᱟ ᱛᱚᱵᱮ ᱟᱯᱮ ᱨᱮ ᱛᱤᱱᱟᱹᱜ ᱵᱷᱤᱰᱤᱭᱳ ᱯᱮ ᱧᱮᱞᱮᱫᱼᱟ ᱵᱤᱠᱟᱥ ᱢᱟᱨᱟᱱᱰᱤ ᱨᱮᱱ, ᱟᱹᱰᱤ ᱟᱹᱰᱤ ᱥᱟᱨᱦᱟᱣ᱾ ᱫᱷᱟᱱᱵᱟᱫᱽ ᱨᱮ ᱛᱤᱱᱟᱹᱜ ᱯᱮ ᱛᱟᱦᱮᱱ ᱠᱟᱱᱟ, ᱚᱱᱟ ᱟᱯᱮ ᱱᱚᱣᱟ ᱱᱚᱢᱵᱚᱨ ᱨᱮ ᱠᱚᱞ ᱛᱟᱵᱚᱱ ᱯᱮ ᱟᱹᱞᱤᱧ ᱴᱷᱮᱱ ᱟᱨ ᱥᱟᱯᱳᱨᱴ ᱮᱢᱚᱜ ᱛᱟᱵᱚᱱ ᱯᱮ, ᱴᱷᱤᱠ ᱜᱮᱭᱟ?